ᱥᱟᱰᱮ ᱫᱟ᱾ ᱵᱟᱹᱵᱩ᱾ We're just people. Sometimes it's hard, sometimes we get it wrong. Hey, what's up everyone? ᱪᱮᱫ ᱞᱮᱠᱟ ᱢᱮᱱᱟᱜ ᱯᱮᱭᱟ? I hope you all are extremely well. ᱡᱟᱭᱜᱟ ᱦᱟᱞᱩᱫᱚᱞ, ᱛᱟᱹᱨᱤᱠᱷ ᱫᱚ ᱠᱟᱱᱟ 8 ᱛᱟᱹᱨᱤᱠᱷ, 8 ᱛᱟᱹᱨᱤᱠᱷ ᱱᱚᱵᱷᱮᱢᱵᱚᱨ 2020᱾ ᱛᱤᱦᱤᱧ ᱤᱧᱤᱧ ᱥᱮᱴᱮᱨ ᱟᱠᱟᱱᱟ ᱢᱤᱫᱴᱮᱱ ᱱᱚᱝᱠᱟᱱ ᱡᱟᱭᱜᱟ ᱨᱮ, ᱤᱧ ᱩᱫᱩᱜ ᱯᱮᱭᱟ᱾ ᱱᱚᱣᱟ ᱡᱟᱭᱜᱟ ᱫᱚ ᱵᱚᱪᱷᱚᱨ ᱨᱮ ᱢᱤᱫ ᱫᱚᱢ ᱱᱚᱝᱠᱟᱱᱟᱜ ᱢᱤᱫᱴᱮᱱ ᱯᱨᱳᱜᱨᱟᱢ ᱞᱮᱠᱟ ᱦᱩᱭᱩᱜᱼᱟ᱾ ᱱᱚᱝᱠᱟᱱᱟᱜ ᱯᱨᱳᱜᱨᱟᱢ ᱚᱠᱟ ᱨᱮᱫᱚ ᱦᱟᱹᱠᱩ ᱟᱹᱰᱤ ᱨᱟᱸᱜᱟᱣ ᱠᱚ ᱜᱚᱡ ᱠᱚᱣᱟ, ᱦᱟᱹᱠᱩ ᱠᱚ ᱧᱟᱢᱚᱜᱼᱟ᱾ ᱛᱚ ᱤᱧᱤᱧ ᱩᱫᱩᱜ ᱯᱮᱭᱟ ᱪᱮᱫ ᱞᱮᱠᱟ ᱠᱟᱛᱮ ᱦᱟᱹᱠᱩ ᱜᱚᱡ ᱥᱟᱶ ᱥᱟᱶᱛᱮ ᱪᱮᱫ ᱞᱮᱠᱟ ᱦᱟᱹᱠᱩ ᱠᱚ ᱧᱟᱢᱚᱜᱼᱟ᱾ ᱛᱚ ᱵᱷᱞᱚᱜ ᱨᱮ ᱠᱚᱱᱴᱤᱱᱤᱭᱩ ᱜᱮ ᱛᱟᱦᱮᱱ ᱛᱟᱵᱚᱱ ᱯᱮ, ᱞᱟᱥᱴ ᱫᱷᱟᱹᱵᱤᱡ ᱧᱮᱞ ᱛᱟᱵᱚᱱ ᱯᱮ᱾ ᱣᱟᱴᱟᱨ ᱯᱨᱩᱯᱷ ᱠᱟᱱ ᱨᱮᱦᱚᱸ ᱢᱟᱱᱮ ᱜᱤᱛᱤᱞ ᱜᱤᱛᱤᱞ ᱫᱟᱜ ᱨᱮ᱾ ᱪᱮᱫ ᱞᱮᱠᱟ ᱨᱮᱭᱟᱲ ᱠᱟᱱᱟ? ᱨᱮᱭᱟᱲ᱾ ᱵᱟᱝ ᱵᱚᱞᱚᱜ ᱥᱟᱱᱟᱧᱟ ᱫᱟᱜ ᱨᱮᱜᱮ, ᱮᱱᱟᱱᱤᱧ ᱵᱚᱞᱚ᱾ ᱧᱟᱢᱚᱜ ᱠᱟᱱ ᱜᱮᱭᱟ ᱠᱚ ᱦᱚᱯᱚᱱ ᱜᱚ? ᱦᱮᱸ? ᱛᱤᱱᱟᱹᱜ ᱜᱟᱱ ᱯᱮ ᱧᱟᱢ ᱵᱟᱲᱟ ᱠᱮᱫ ᱠᱚᱣᱟ? ᱧᱟᱢᱚᱜ ᱠᱟᱱ ᱜᱮᱭᱟ ᱠᱚ, ᱦᱮᱸ? ᱧᱮᱞ ᱫᱟᱲᱮ ᱠᱚᱣᱟᱹᱧ ᱦᱟᱹᱠᱩ? ᱧᱮᱞ ᱫᱟᱲᱮ ᱠᱚᱣᱟᱹᱧ ᱦᱟᱹᱠᱩ? ᱦᱮᱸ? ᱪᱤᱠᱟᱹᱭᱮᱱᱟ ᱧᱮᱞ ᱛᱮᱫᱚ? ᱟᱪᱪᱷᱟ, ᱟᱪᱪᱷᱟ᱾ ᱴᱷᱤᱠ ᱜᱮᱭᱟ, ᱴᱷᱤᱠ ᱜᱮᱭᱟ᱾ ᱢᱟ ᱧᱟᱢ ᱠᱚᱣᱟ ᱯᱮ ᱦᱟᱸᱜ᱾ ᱡᱚᱛᱚ ᱦᱚᱲ ᱜᱚᱜᱚᱡ ᱨᱮ ᱵᱤᱡᱤ ᱢᱮᱱᱟᱜ ᱠᱚᱣᱟ᱾ ᱛᱤᱦᱤᱧ ᱫᱚ ᱱᱚᱣᱟ ᱦᱟᱞᱩᱫᱚᱞ ᱨᱮᱫᱚ ᱢᱤᱫᱴᱮᱱ ᱯᱷᱮᱥᱴᱤᱵᱮᱞ ᱞᱮᱠᱟ ᱨᱚᱲ ᱜᱟᱱᱚᱜᱼᱟ, ᱢᱤᱫᱴᱮᱱ ᱯᱷᱮᱥᱴᱤᱵᱮᱞ ᱦᱩᱭᱩᱜ ᱠᱟᱱ ᱞᱮᱠᱟ ᱦᱚᱲ ᱠᱚ ᱡᱟᱣᱨᱟᱜᱼᱟ, ᱦᱮᱡ ᱠᱟᱛᱮ ᱦᱟᱹᱠᱩ ᱠᱚ ᱜᱚᱡ ᱠᱚᱣᱟ᱾ ᱢᱮᱱᱠᱷᱟᱱ ᱰᱷᱮᱨ ᱦᱚᱲ ᱜᱮ ᱜᱚᱡ ᱞᱟᱹᱜᱤᱫ ᱫᱚ ᱵᱟᱠᱚ ᱦᱤᱡᱩᱜᱼᱟ, ᱰᱷᱮᱨ ᱦᱚᱲ ᱜᱮ ᱟᱫᱚᱢ ᱠᱚᱫᱚ ᱤᱱᱴᱟᱨᱮᱥᱴ ᱛᱮ, ᱟᱨ ᱟᱫᱚᱢ ᱠᱚᱫᱚ ᱧᱟᱢ ᱦᱚᱸᱠᱚ ᱧᱟᱢ ᱠᱚᱣᱟ᱾ ᱟᱨ ᱤᱧᱤᱧ ᱩᱫᱩᱜ ᱵᱚᱱᱟ ᱦᱟᱸᱜ ᱡᱷᱟᱹᱞᱤ ᱪᱮᱫ ᱞᱮᱠᱟ ᱠᱚ ᱪᱟᱯᱟᱫᱟ ᱚᱱᱟ ᱠᱚ, ᱟᱨ ᱪᱮᱫ ᱞᱮᱠᱟ ᱦᱟᱹᱠᱩ ᱠᱚ ᱧᱟᱢ ᱠᱚᱣᱟ᱾ ᱛᱤᱱᱟᱹᱜ ᱜᱟᱱ ᱯᱮ ᱧᱟᱢ ᱵᱟᱲᱟ ᱠᱮᱫ ᱠᱚᱣᱟ ᱭᱟ? ᱵᱟᱠᱚ ᱧᱟᱢᱚᱜ ᱠᱟᱱᱟ ᱰᱷᱮᱨ ᱫᱚ, ᱤᱱᱠᱟ ᱜᱮ, ᱡᱟᱜᱮ ᱛᱷᱚᱲᱟ ᱛᱷᱚᱲᱤ᱾ ᱟᱪᱪᱷᱟ, ᱪᱤᱞᱤ ᱦᱟᱹᱠᱩ ᱠᱚ ᱧᱟᱢᱚᱜ ᱠᱟᱱᱟ ᱰᱷᱮᱨ? ᱦᱤᱴ ᱫᱚ ᱩᱱᱠᱩ ᱯᱩᱴᱷᱤ ᱠᱚᱜᱮ᱾ ᱯᱩᱴᱷᱤ ᱠᱚᱜᱮ, ᱦᱮᱸ? ᱦᱳᱭ᱾ ᱟᱪᱪᱷᱟ, ᱟᱪᱪᱷᱟ᱾ ᱪᱤᱞᱤ ᱠᱚ ᱧᱟᱢᱚᱜᱼᱟ ᱟᱨᱚ? ᱢᱟ, ᱢᱟ᱾ ᱧᱟᱢ ᱠᱚᱣᱟ ᱯᱮ, ᱧᱟᱢ ᱠᱚᱣᱟ ᱯᱮ᱾ ᱵᱟᱹᱢᱵᱤ ᱢᱤᱫᱴᱮᱡ ᱞᱮ ᱧᱟᱢ ᱠᱟᱫᱮᱭᱟ᱾ ᱵᱟᱹᱢᱵᱤ, ᱦᱮᱸ? ᱦᱮᱸ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱠᱚᱴᱟ, ᱠᱚᱴᱟ, ᱠᱚᱴᱟᱭ ᱢᱮ, ᱠᱚᱴᱟᱭ ᱢᱮ, ᱠᱚᱴᱟᱭ ᱢᱮ᱾ ᱦᱟᱹᱠᱩ ᱠᱷᱚᱡ ᱢᱟ ᱞᱚᱥᱚᱫ ᱜᱮ ᱰᱷᱮᱨ ᱨᱟᱠᱟᱵ ᱠᱟᱱ, ᱦᱟᱝ? ᱱᱚᱸᱰᱮ ᱠᱷᱚᱡ ᱫᱚᱱ ᱠᱮᱫᱟ? ᱫᱟᱹᱲ ᱠᱮᱫᱟᱭ, ᱫᱟᱹᱲ ᱠᱮᱫᱟᱭ, ᱫᱟᱹᱲ ᱠᱮᱫᱟᱭ᱾ ᱵᱟᱝ ᱫᱚ ᱤᱧ ᱦᱮᱡ ᱮᱱᱛᱮ ᱫᱟᱹᱲ ᱠᱮᱫ? ᱵᱳᱣᱟᱲ ᱛᱷᱚᱨ ᱵᱟᱹᱱᱩᱜ ᱠᱚᱣᱟ? ᱦᱮᱸ, ᱵᱳᱣᱟᱲ ᱫᱚ ᱵᱟᱹᱱᱩᱜ ᱠᱚᱣᱟ᱾ ᱫᱚᱠᱟᱱ ᱜᱮ ᱦᱟᱸᱜ᱾ ᱚᱱᱟ ᱠᱚ᱾ ᱰᱷᱮᱨ ᱫᱚ ᱠᱷᱟᱹᱞᱤ ᱯᱩᱴᱷᱤ ᱠᱚ ᱧᱟᱢᱚᱜ ᱠᱟᱱᱟ ᱥᱮ? ᱦᱮᱸ᱾ ᱱᱤᱭᱟᱹ ᱵᱟᱨ ᱫᱚ ᱞᱟᱹᱴᱩ ᱠᱚᱫᱚ ᱵᱟᱹᱱᱩᱜ ᱠᱚᱣᱟ᱾ ᱞᱟᱹᱴᱩ ᱠᱚᱫᱚ ᱵᱟᱹᱱᱩᱜ ᱠᱚᱣᱟ, ᱦᱮᱸ? ᱟᱪᱪᱷᱟ, ᱱᱚᱰᱮ ᱦᱚᱲ ᱰᱷᱮᱨ ᱠᱚ ᱦᱤᱡᱩᱜᱼᱟ ᱥᱮ ᱫᱷᱟᱫᱨᱟ? ᱡᱟᱹᱥᱛᱤ ᱵᱷᱟᱜᱽ ᱫᱚ ᱦᱚᱲ ᱠᱚ ᱦᱤᱡᱩᱜᱼᱟ᱾ ᱦᱚᱲ ᱜᱮ, ᱦᱮᱸ? ᱦᱮᱸ᱾ ᱥᱟᱞᱟᱠᱟᱴᱤ ᱱᱟᱠᱷᱟ ᱠᱚᱨᱮᱱ, ᱦᱮᱸ? ᱦᱳᱭ, ᱦᱳᱭ᱾ ᱟᱪᱪᱷᱟ, ᱟᱪᱪᱷᱟ, ᱢᱟ᱾ ᱡᱤᱞᱤᱧ ᱧᱚᱜ ᱨᱮᱱ ᱠᱚ ᱦᱤᱡᱩᱜ ᱜᱮᱭᱟ ᱥᱚᱢᱚᱭ ᱚᱠᱛᱚ ᱨᱮ᱾ ᱢᱟ, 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 ᱧᱟᱢ ᱠᱚᱣᱟ ᱯᱮ ᱦᱟᱸᱜ, ᱪᱮᱫ ᱦᱚᱸ ᱵᱟᱝ ᱠᱟᱱᱟ, ᱴᱟᱭᱤᱢ ᱢᱮᱱᱟᱜ ᱜᱮᱭᱟ ᱛᱚ᱾ ᱛᱚ, ᱧᱮᱞ ᱫᱟᱲᱮ ᱠᱚ ᱠᱟᱱᱟ ᱯᱮ, ᱤᱧ ᱛᱟᱭᱚᱢ ᱨᱮ ᱟᱭᱢᱟ ᱦᱟᱹᱠᱩ ᱜᱚᱜᱚᱡ ᱦᱚᱲ᱾ ᱵᱟᱹᱵᱩ, ᱚᱠᱟ ᱨᱮᱱ ᱠᱟᱱᱟᱢ? ᱵᱷᱩᱝᱠᱤ᱾ ᱨᱟᱸᱜᱟᱣ ᱧᱚᱜ ᱨᱚᱲ ᱢᱮ᱾ ᱵᱷᱩᱝᱠᱤ᱾ ᱵᱷᱩᱝᱠᱤ, ᱪᱮᱫ ᱛᱟᱢ ᱧᱩᱛᱩᱢ? ᱨᱚᱧᱡᱤᱛ ᱵᱟᱥᱠᱮ᱾ ᱛᱤᱱ ᱥᱚᱢᱚᱭ ᱨᱮᱢ ᱦᱮᱡ ᱠᱟᱱᱟ? ᱮᱱᱟᱱ ᱨᱮ᱾ ᱛᱤᱱᱟᱹᱜ ᱜᱟᱱ ᱦᱟᱹᱠᱩᱢ ᱧᱟᱢ ᱠᱮᱫ ᱠᱚᱣᱟ? ᱛᱷᱚᱲᱟ ᱜᱟᱱ᱾ ᱟᱪᱪᱷᱟ, ᱴᱷᱤᱠ ᱜᱮᱭᱟ, ᱢᱟ ᱧᱟᱢ ᱠᱚᱣᱟ ᱢᱟ, ᱦᱮᱸ᱾ ᱟᱞᱚᱯᱮ ᱫᱟᱹᱲᱟ ᱢᱟᱹᱭ, ᱟᱞᱚᱯᱮ ᱫᱟᱹᱲᱟ᱾ ᱚᱠᱟ ᱨᱮᱱ ᱠᱟᱱᱟ ᱯᱮ? ᱞᱟᱹᱭ ᱯᱮ, ᱚᱠᱟ ᱨᱮᱱ ᱠᱟᱱᱟ ᱯᱮ? ᱧᱟᱢ ᱵᱟᱲᱟ ᱠᱮᱫ ᱠᱚᱣᱟ ᱯᱮ? ᱟᱪᱪᱷᱟ, ᱟᱪᱪᱷᱟ, ᱢᱟ ᱧᱟᱢ ᱠᱚᱣᱟ ᱯᱮ ᱦᱟᱸᱜ᱾ ᱠᱟᱹᱴᱤᱡ ᱜᱤᱫᱽᱨᱟᱹ ᱠᱷᱚᱡ ᱥᱴᱟᱨᱴ ᱠᱟᱛᱮ ᱵᱩᱰᱷᱤ ᱦᱟᱲᱟᱢ ᱦᱚᱲ ᱠᱚ ᱡᱚᱛᱚ ᱜᱮ ᱦᱟᱹᱠᱩ ᱠᱚ ᱜᱚᱡ ᱞᱟᱹᱜᱤᱫ ᱠᱚ ᱦᱮᱡ ᱟᱠᱟᱱᱟ᱾ ᱟᱨ ᱥᱟᱶᱛᱮ ᱤᱧ ᱦᱚᱸ ᱢᱤᱱᱟᱹᱧᱟ᱾ ᱛᱚ ᱵᱞᱚᱜ ᱨᱮ ᱠᱚᱱᱴᱤᱱᱤᱭᱩ ᱜᱮ ᱛᱟᱦᱮᱱ ᱛᱟᱵᱚᱱ ᱯᱮ᱾ পাইছে না পায় নাই কাকা? পাই নাই গো। পায় নাই না? না। এগুলা কি? এগুলা মোনাত? মোনাতে যে আমার এগুলো আছে। দে, দে, দে। দে। ᱦᱟᱹᱠᱩ ᱜᱚᱡ ᱨᱮᱱᱟᱜ ᱥᱤᱥᱴᱮᱢ ᱧᱮᱞ ᱫᱟᱲᱮ ᱠᱚ ᱠᱟᱱᱟ ᱯᱮ᱾ ᱟᱫᱚᱢ ᱠᱚᱫᱚ ᱯᱨᱚᱯᱷᱮᱥᱚᱱᱟᱞ ᱦᱟᱹᱠᱩ ᱜᱚᱡ ᱣᱟᱞᱟ ᱢᱮᱱᱟᱜ ᱠᱚᱣᱟ, ᱟᱫᱚᱢ ᱠᱚᱫᱚ ᱥᱮᱢᱤ ᱯᱨᱚᱯᱷᱮᱥᱚᱱᱟᱞ, ᱟᱨ ᱟᱫᱚᱢ ᱠᱚᱫᱚ ᱤᱧ ᱞᱮᱠᱟᱱ ᱠᱚ, ᱧᱮᱞ ᱫᱟᱲᱮ ᱠᱚ ᱠᱟᱱᱟ ᱯᱮ᱾ ও দাদা, পাইছে না পোৱা নাই? কিমান মান পাইছে? এই যে ডেকচিত, এই ডেকচিত। দুনিয়ার কাটল দিছে, এগুলা মাছ পাওয়া না যায়। দে, দে, দে। নামটা কি বাবু? বিল্লাল আলী। হ্যাঁ? বিল্লাল আলী। মিনাল আলী? বিল্লাল। বিল্লাল আলী। বাড়ি কোথায়? বাড়ি ওই যে। খবর কেমন? খবর ভালো না? ᱧᱟᱢ ᱠᱮᱫ ᱠᱚᱣᱟᱢ ᱵᱟᱹᱵᱩ, ᱧᱟᱢ ᱠᱮᱫ ᱠᱚᱣᱟᱢ? ᱢᱟᱪᱷ ᱯᱟᱭᱥᱮ ᱱᱮ ᱯᱳᱣᱟ ᱱᱟᱭ? ᱧᱟᱢ ᱠᱮᱫ ᱠᱚᱣᱟᱢ? ᱫᱤᱠᱩ ᱠᱟᱱᱟᱢ? ᱛᱚ, ᱚᱠᱚᱭ ᱫᱚᱠᱚ ᱧᱟᱢ ᱠᱮᱫ ᱠᱚᱣᱟ ᱯᱩᱴᱷᱤ, ᱚᱠᱚᱭ ᱫᱚ ᱰᱟᱹᱲᱠᱟᱹ, ᱚᱠᱚᱭ ᱫᱚ ᱪᱚᱲᱜᱚᱡ, ᱚᱠᱚᱭ ᱜᱟᱹᱲᱟᱹᱭ, ᱚᱠᱚᱭ ᱠᱚᱫᱚ ᱢᱟᱹᱝᱜᱽᱨᱤ, ᱛᱚ, ᱟᱨ ᱚᱠᱚᱭ ᱫᱚ ᱤᱧ ᱞᱮᱠᱟ ᱪᱤᱞᱤ ᱜᱮ ᱵᱟᱝ᱾ ᱧᱮᱞ ᱯᱮ, ᱛᱮᱦᱮᱧ ᱥᱮᱛᱟᱜ ᱡᱚᱠᱷᱚᱱᱤᱧ ᱵᱮᱨᱮᱫ ᱮᱱᱟ, ᱞᱟᱹᱭ ᱫᱤᱧᱟ ᱠᱚ ᱱᱚᱝᱠᱟ ᱱᱚᱝᱠᱟ ᱱᱚᱛᱮ ᱨᱮ ᱱᱚᱝᱠᱟᱱ ᱦᱟᱹᱠᱩ ᱜᱚᱡ ᱯᱨᱳᱜᱨᱟᱢ ᱢᱮᱱᱟᱜᱼᱟ᱾ ᱞᱟᱹᱭ ᱫᱤᱧᱟ ᱠᱚ ᱡᱟᱭᱜᱟ ᱧᱩᱛᱩᱢ ᱠᱚ ᱦᱟᱞᱩᱣᱟ ᱫᱚᱞ᱾ ᱤᱧ ᱦᱤᱡᱩᱜ ᱵᱟᱹᱧ ᱜᱚᱴᱟ ᱞᱮᱫᱟ, ᱢᱮᱱᱠᱷᱟᱱ ᱡᱚᱠᱷᱚᱱᱤᱧ ᱦᱮᱡ ᱮᱱᱟ, ᱤᱧ ᱦᱮᱡ ᱠᱟᱛᱮᱧ ᱜᱩᱱᱟᱹᱱᱚᱜ ᱠᱟᱱᱟ ᱟᱹᱣᱨᱤ ᱪᱟᱵᱟᱜ ᱫᱷᱟᱹᱵᱤᱡ ᱤᱧ ᱱᱚᱰᱮ ᱜᱤᱧ ᱛᱟᱦᱮᱸ ᱦᱟᱛᱟᱲᱚᱜᱼᱟ, ᱪᱮᱫᱟᱜ ᱥᱮ ᱱᱚᱰᱮ ᱛᱟᱦᱮᱸ ᱠᱟᱛᱮ ᱱᱩᱱᱟᱹᱜ ᱤᱱᱴᱟᱨᱮᱥᱴ ᱟᱹᱭᱠᱟᱹᱜ ᱠᱟᱱᱟ᱾ ᱟᱯᱮ ᱦᱚᱸᱯᱮ ᱦᱮᱡ ᱞᱮᱱᱠᱷᱟᱡ ᱟᱯᱮ ᱦᱚᱸ ᱯᱟᱥᱮᱡ ᱱᱚᱰᱮ ᱠᱷᱚᱡ ᱪᱟᱞᱟᱜ ᱜᱮ ᱵᱟᱯᱮ ᱜᱚᱴᱟ ᱜᱮᱭᱟ᱾ ᱛᱚ ᱧᱮᱞ ᱫᱟᱲᱮᱭᱟᱠᱚ ᱠᱟᱱᱟ ᱯᱮ, ᱟᱹᱰᱤ ᱛᱮ ᱟᱹᱰᱤ ᱢᱤᱫᱴᱮᱱ ᱢᱮᱞᱟ ᱞᱮᱠᱟᱱ ᱯᱨᱳᱜᱨᱟᱢ᱾ ᱟᱭᱢᱟ ᱦᱚᱲ, ᱟᱭᱢᱟ ᱠᱟᱥᱴ ᱨᱮᱱ ᱦᱚᱲ ᱠᱚ ᱦᱮᱡ ᱟᱠᱟᱱᱟ᱾ ᱟᱵᱚ ᱦᱚᱲ ᱠᱷᱚᱡ ᱮᱦᱚᱵ ᱠᱟᱛᱮ ᱫᱤᱠᱩ, ᱫᱷᱟᱫᱨᱟ, ᱪᱤᱞᱤ ᱠᱚ, ᱨᱟᱡᱽᱵᱚᱝᱥᱤ ᱠᱚ, ᱪᱤᱞᱤ ᱠᱚ, ᱟᱭᱢᱟ ᱠᱚ ᱦᱮᱡ ᱟᱠᱟᱱᱟ᱾ ᱱᱚᱛᱮ ᱩᱫᱩᱜᱮ᱾ ᱧᱮᱞ ᱫᱟᱲᱮ ᱠᱚ ᱠᱟᱱᱟ ᱯᱮ, ᱟᱭᱢᱟ ᱦᱟᱹᱠᱩ, ᱢᱤᱫᱴᱮᱱ ᱞᱟᱹᱴᱩᱭᱤᱡ ᱠᱚ ᱧᱟᱢ ᱠᱟᱫᱮᱭᱟ᱾ ᱡᱚᱠᱷᱚᱱ ᱚᱱᱠᱟ ᱞᱟᱹᱴᱩᱭᱤᱡ ᱮ ᱧᱟᱢ ᱞᱮᱱᱠᱷᱟᱱ ᱛᱤᱱᱟᱹᱜ ᱠᱩᱥᱤ ᱟᱹᱭᱠᱟᱹᱜᱼᱟ, ᱦᱮᱸ ᱥᱮ ᱵᱟᱝ ᱵᱚᱭᱦᱟ? ᱦᱮᱸ, ᱥᱟᱹᱨᱤᱭᱟᱜ᱾ ᱚᱠᱟ ᱠᱷᱚᱱ ᱯᱮ ᱦᱮᱡ ᱠᱟᱱᱟ? ᱟᱪᱪᱷᱟ, ᱚᱠᱟ ᱠᱷᱚᱱ ᱯᱮ ᱦᱮᱡ ᱠᱟᱱᱟ? ᱜᱩᱝᱠᱤ? ᱯᱟᱴᱩ᱾ ᱯᱟᱴᱩ, ᱦᱟᱝ? ᱛᱤᱱᱟᱹᱜ ᱥᱮᱛᱟᱜ ᱨᱮᱯᱮ ᱦᱮᱡ ᱠᱟᱱᱟ? 6 ᱵᱟᱡᱮ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱞᱟᱹᱴᱩ ᱦᱟᱹᱠᱩ ᱛᱤᱱᱟᱹᱜ ᱯᱮ ᱧᱟᱢ ᱠᱟᱜ ᱠᱚᱣᱟ, ᱞᱟᱹᱴᱩ ᱠᱚ? ᱵᱟᱨᱭᱟ᱾ ᱵᱟᱨᱭᱟ ᱜᱟᱱ, ᱦᱟᱝ? ᱴᱷᱤᱠ ᱜᱮᱭᱟ, ᱴᱷᱤᱠ ᱜᱮᱭᱟ᱾ ᱢᱟ, ᱧᱟᱢ ᱠᱚᱣᱟ ᱯᱮ ᱦᱟᱸᱜ ᱟᱨᱦᱚᱸ᱾ ᱧᱮᱞ ᱠᱮᱫᱮᱭᱟ᱾ ᱯᱟᱹᱭ, ᱯᱟᱹᱭ, ᱯᱟᱹᱭ᱾ ᱡᱚᱱᱰᱨᱟ ᱟᱛᱟᱭ ᱥᱚᱢᱚᱭ, ᱡᱚᱱᱰᱨᱟ ᱟᱛᱟᱭ ᱥᱚᱢᱚᱭ ᱪᱮᱫ ᱞᱮᱠᱟ ᱞᱩᱭᱦᱟᱹ ᱨᱮ ᱚᱴᱮᱡᱚᱜᱼᱟ ᱚᱱᱠᱟ, ᱦᱟᱸ? ᱦᱮᱸ ᱥᱮ? ᱱᱤᱛᱚᱜ ᱤᱧᱤᱧ ᱧᱟᱢ ᱠᱮᱫᱮᱭᱟ ᱤᱧ ᱨᱮᱱ ᱢᱤᱫᱴᱮᱱ ᱢᱟᱦᱟᱥᱚᱭ, ᱟᱞᱯᱷᱨᱮᱰ ᱵᱚᱥᱩ ᱢᱩᱛᱟᱨᱤ᱾ Sir, say something to my viewers. ᱚᱠᱟᱛᱮ ᱪᱟᱞᱟᱜ ᱠᱟᱱᱟ? Sir, please say in English. ᱵᱟᱝ ᱠᱟᱱᱟ, ᱦᱤᱡᱩᱜ ᱢᱮ, ᱫᱟᱠᱟ ᱡᱚᱢ᱾ Hello everyone, all the viewers and subscriber of this bro, Sukumar Tudu, is really working very hard to entertain you in Santali language. Please do support him and subscribe his channel and do support, because he is the only from Santali community who is trying to entertain you in Santali language. Yes, yes. So do support him, guys. And I'm sorry, my voice is still cracking. It has been from the last 1 week and I'm still recovering. Okay. Thank you, guys. Okay, okay. ᱫᱟᱠᱟ ᱡᱚᱢ, ᱫᱟᱠᱟ ᱡᱚᱢ᱾ ᱫᱟᱠᱟ ᱡᱚᱢ᱾ ᱵᱟᱝ ᱠᱟᱱᱟ᱾ Thanks a lot, sir. Thanks. ᱮ, ᱯᱟᱞᱮ ᱡᱟᱢ ᱢᱚᱭ᱾ ᱞᱟᱠᱤᱞᱤ ᱢᱤᱫᱴᱮᱱ ᱤᱝᱞᱤᱥ ᱤᱭᱩᱴᱤᱭᱩᱵᱟᱨ, ᱚᱠᱚᱭ ᱫᱚ ᱟᱞᱯᱷᱨᱮᱰ ᱵᱚᱥᱩ ᱢᱩᱛᱟᱨᱤ, ᱩᱱᱤᱧ ᱧᱟᱯᱟᱢ ᱠᱮᱫᱮᱭᱟ᱾ ᱩᱱᱤ ᱥᱟᱶ ᱟᱹᱰᱤ ᱫᱤᱱ ᱠᱷᱚᱱ ᱧᱟᱯᱟᱢᱚᱜ ᱨᱮᱱᱟᱜ ᱟᱥ ᱤᱧ ᱫᱚᱦᱚ ᱟᱠᱟᱫ ᱛᱟᱦᱮᱱᱟ, ᱢᱮᱱᱠᱷᱟᱱ ᱯᱷᱟᱭᱱᱟᱞᱤ ᱧᱟᱯᱟᱢ ᱦᱩᱭᱱᱟ᱾ ᱢᱩᱱᱵᱟᱭ ᱱᱟ ᱢᱩᱱᱟᱠᱷᱟᱹᱭ? ᱢᱩᱱᱟᱠᱷᱟᱹᱭ ᱱᱟ? ᱮ, ᱜᱤᱫᱤᱨ ᱠᱷᱟᱹ ᱢᱩᱱᱟᱠᱷᱟᱹᱭ? ᱢᱩᱱᱟᱠᱷᱟᱹᱭ ᱱᱟ? ᱫᱮ, ᱫᱮ, ᱫᱮ᱾ ᱢᱩᱱᱜᱟᱹᱱ, ᱢᱩᱱᱜᱟᱹᱱ᱾ ᱛᱷᱟᱭᱮᱢ ᱛᱚ ᱫᱚᱝ ᱱᱟ? ᱤᱧᱟᱹᱜ ᱡᱟᱸᱜᱟ ᱨᱮᱱᱟᱜ ᱚᱵᱚᱥᱛᱟ ᱯᱮ ᱧᱮᱞ ᱫᱟᱲᱮᱭᱟᱜ ᱠᱟᱱᱟ᱾ ᱡᱟᱦᱟᱸᱭ ᱠᱚ ᱡᱩᱫᱤ ᱱᱚᱰᱮ ᱥᱟᱯᱲᱟᱣ ᱠᱟᱛᱮ ᱦᱤᱡᱩᱜ ᱯᱮ ᱜᱚᱴᱟᱭ ᱠᱷᱟᱡ ᱫᱚ ᱵᱟᱝ, ᱟᱞᱚ ᱯᱮ ᱦᱤᱡᱩᱜ ᱛᱟᱵᱚᱱᱟ᱾ ᱦᱮᱸ ᱥᱮ ᱵᱟᱝ? ᱦᱮᱸ ᱜᱚᱢᱠᱮ᱾ ᱟᱭᱟ, ᱟᱹᱰᱤ ᱜᱮ ᱠᱷᱟᱹᱞᱤ ᱡᱟᱭᱜᱟ᱾ ᱟᱨᱮ ᱭᱟᱨ, ᱠᱚᱥᱴᱚ ᱠᱟᱛᱮ ᱨᱮᱦᱚᱸ, ᱠᱚᱥᱴᱚ ᱠᱟᱛᱮ ᱨᱮᱦᱚᱸ ᱡᱟᱹᱨᱩᱲ ᱜᱮᱭᱟ ᱦᱟᱹᱠᱩ ᱜᱚᱡ᱾ ᱟᱭᱢᱟ ᱡᱟᱭᱜᱟ ᱨᱮᱱ ᱦᱚᱲ ᱠᱚ ᱦᱮᱡ ᱟᱠᱟᱱᱟ᱾ ᱟᱱᱴᱤ, ᱢᱩᱱᱟᱠᱷᱟᱹᱭ ᱱᱟ ᱢᱩᱱᱵᱟᱭ? ᱮ, ᱜᱤᱫᱤᱨ ᱠᱷᱟᱹᱣ, ᱜᱤᱫᱤᱨ ᱠᱷᱟᱹᱣ ᱜᱮᱭᱟ ᱱᱟᱢᱟ, ᱜᱤᱫᱤᱨ ᱠᱷᱟᱹᱣ᱾ ᱮ᱾ Yes, fishing is very ᱤᱱᱴᱟᱨᱮᱥᱴᱤᱝ᱾ ᱤᱧ ᱨᱮᱱ ᱜᱟᱛᱮ ᱠᱚᱠᱚ ᱥᱮᱴᱮᱨ ᱠᱟᱱᱟ᱾ ᱦᱳᱭ, ᱵᱚᱞᱮ, ᱛᱤᱱᱟᱹᱜ ᱜᱟᱱ ᱯᱮ ᱧᱟᱢ ᱠᱮᱫ ᱠᱚᱣᱟ, ᱞᱟᱹᱭ ᱛᱟᱵᱚᱱ ᱢᱮ᱾ ᱦᱮᱸ? ᱡᱟ ᱜᱮᱞᱮ ᱧᱟᱢ ᱠᱟᱜ ᱠᱚᱣᱟ᱾ ᱛᱤᱱ ᱥᱚᱢᱚᱭ ᱯᱮ ᱥᱮᱴᱮᱨ ᱠᱟᱱᱟ ᱚᱱᱟ ᱠᱚ? ᱟᱪᱪᱷᱟ, ᱚᱠᱚᱨ ᱪᱮ ᱦᱟᱹᱠᱩ ᱫᱚ ᱪᱮᱫ ᱨᱮᱯᱮ ᱫᱚᱦᱚᱭᱮᱫ ᱠᱚᱣᱟ ᱦᱟᱹᱠᱩ? ᱟᱞᱮ? ᱦᱮᱸ, ᱦᱮᱸ᱾ ᱫᱟᱜ ᱱᱤᱭᱟᱹ ᱨᱮ ᱢᱚᱴᱨᱟ ᱠᱚᱣᱟ᱾ ᱴᱷᱤᱠ ᱜᱮᱭᱟ, ᱴᱷᱤᱠ ᱜᱮᱭᱟ᱾ Abo moonbai na moonakhai? Moonakhai na? De, de, moongon. Dabo time do dong na? De. ᱦᱟᱞᱩᱫᱚᱞ ᱨᱮᱱᱟᱜ ᱯᱷᱤᱥᱤᱝ ᱯᱨᱳᱜᱨᱟᱢ ᱵᱚᱪᱷᱚᱨ ᱨᱮ ᱢᱤᱫ ᱫᱚᱢ ᱦᱩᱭᱩᱜᱼᱟ᱾ ᱧᱮᱞ ᱧᱟᱢ ᱫᱟᱲᱮᱭᱟᱜ ᱠᱟᱱᱟ, ᱱᱚᱣᱟ ᱫᱚ ᱢᱤᱫᱴᱮᱱ, ᱪᱮᱫ ᱞᱮᱠᱟ ᱠᱚ ᱢᱮᱛᱟᱜᱼᱟ, ᱵᱟᱠᱚ ᱢᱮᱛᱟᱜᱼᱟ, ᱡᱚᱞᱟ ᱞᱮᱠᱟᱱᱟᱜ ᱡᱟᱭᱜᱟ ᱠᱟᱱᱟ᱾ ᱟᱨ ᱱᱚᱣᱟ ᱡᱚᱞᱟ ᱠᱷᱚᱡ ᱞᱟᱛᱟᱨ ᱨᱮᱫᱚ ᱢᱤᱫᱴᱮᱱ ᱜᱮᱴ ᱢᱮᱱᱟᱜᱼᱟ, ᱟᱨ ᱚᱱᱟ ᱜᱮᱴ ᱫᱚ ᱵᱚᱪᱷᱚᱨ ᱨᱮ ᱢᱤᱫ ᱫᱚᱢ ᱠᱚ ᱡᱷᱤᱡᱟ᱾ ᱟᱨ ᱜᱮᱴ ᱠᱚ ᱡᱷᱤᱡ ᱞᱮᱠᱷᱟᱡ ᱫᱟᱜ ᱢᱟ ᱞᱟᱛᱟᱨ ᱥᱮᱫ ᱪᱟᱞᱟᱜᱼᱟ, ᱛᱚ ᱦᱟᱹᱠᱩ ᱫᱚᱠᱚ ᱟᱠ ᱵᱟᱠᱟᱣ ᱛᱮ ᱱᱚᱰᱮ ᱦᱟᱹᱠᱩ ᱠᱚ ᱧᱟᱢᱚᱜᱼᱟ ᱟᱹᱰᱤ ᱨᱟᱸᱜᱟᱣ᱾ ᱢᱮᱱᱠᱷᱟᱱ ᱤᱧ ᱞᱟᱹᱜᱤᱫ ᱛᱮ ᱡᱚᱛᱚ ᱠᱷᱚᱡ ᱠᱷᱩᱥᱤ ᱩᱛᱟᱹᱨ ᱠᱟᱛᱷᱟ ᱫᱚ ᱱᱚᱣᱟ ᱠᱟᱱ ᱜᱮᱭᱟ ᱡᱮ ᱤᱧ ᱨᱮᱱ ᱢᱤᱫᱴᱮᱱ ᱯᱷᱮᱵᱟᱨᱮᱴ ᱤᱭᱩᱴᱩᱵᱟᱨ ᱤᱧ ᱧᱟᱯᱟᱢ ᱠᱮᱫᱮᱭᱟ, ᱟᱞᱯᱷᱨᱮᱰ ᱵᱚᱥᱩᱢᱚᱛᱟᱨᱤ, ᱚᱠᱚᱭ ᱨᱮᱱ ᱥᱟᱵᱥᱠᱨᱟᱭᱵᱟᱨ ᱫᱚ 3 ᱞᱟᱠᱷ ᱥᱟᱢᱛᱷᱤᱝ ᱢᱮᱱᱟᱜ ᱠᱚᱛᱟᱭᱟ᱾ 500 না মাছ? আচ্ছা, ঠিকে আছে। ৰৌ মাছ না? ভাল লাগে না মাছ মাৰাটা? আচ্ছা, ঠিক আছে, ঠিক আছে, ঠিক আছে। ᱢᱟᱢᱚ, ᱴᱷᱤᱠ ᱜᱮ? ᱵᱮᱥ ᱵᱟᱲᱟ ᱜᱮ ᱛᱚ? ᱟᱪᱪᱷᱟ, ᱢᱟ᱾ 500 না? এটা কি মাছ বুলি কয় ৰে? কুচিয়া। হা? কুচিয়া। ᱠᱩᱥᱤᱭᱟ ᱱᱟ? ᱵᱟᱹᱢᱵᱤ ᱦᱟᱹᱠᱩ ᱧᱮᱞ ᱫᱟᱲᱮᱭᱟᱜ ᱠᱟᱱᱟ ᱯᱮ, ᱱᱩᱭ ᱵᱟᱹᱵᱩ ᱠᱚᱲᱟᱭ ᱧᱟᱢ ᱠᱮᱫᱮᱭᱟ, ᱟᱹᱰᱤ ᱠᱷᱩᱥᱤ᱾ পুঠিয়াগাঁও। পুঠিয়াগাঁও? কোন ফালে? এই সালাকাটি। দে, কিমান পাইছ মাছ? আছে। দে, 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 ভরাও এটা। ᱱᱩᱭ ᱦᱚᱸ ᱱᱚᱰᱮ ᱵᱷᱤᱲᱟᱹᱣ ᱠᱟᱱᱟ ᱟᱨ ᱢᱤᱫᱴᱮᱡ ᱡᱷᱟᱹᱞᱤ ᱠᱚ ᱚᱨ ᱟᱹᱜᱩᱭᱮᱫᱟ᱾ ᱱᱚᱜᱼᱚᱭ ᱢᱤᱫᱴᱮᱱ ᱜᱟᱰᱟ ᱞᱮᱠᱟ ᱢᱮᱱᱟᱜᱼᱟ, ᱱᱚᱣᱟ ᱢᱤᱫᱴᱮᱱ ᱜᱟᱰᱟ ᱜᱮ ᱠᱚᱵᱷᱟᱨ ᱟᱹᱜᱩᱭᱮᱫᱟ, ᱟᱹᱰᱤ ᱞᱟᱹᱴᱩ ᱡᱷᱟᱹᱞᱤ ᱠᱟᱱᱟ᱾ ᱤᱧᱟᱹᱜ ᱦᱩᱫᱤᱥ ᱨᱮ ᱯᱟᱥᱮᱡ ᱱᱚᱣᱟ ᱡᱷᱟᱹᱞᱤ ᱨᱮᱫᱚ ᱞᱟᱹᱴᱩ ᱦᱟᱹᱠᱩ ᱠᱚ ᱡᱷᱟᱹᱞᱤᱜᱼᱟ, ᱪᱮᱫᱟᱜ ᱥᱮ ᱢᱤᱫᱴᱮᱡ ᱜᱟᱰᱟ ᱜᱮ ᱠᱚᱵᱷᱟᱨ ᱟᱹᱜᱩᱭᱮᱫᱟ, ᱤᱱᱟᱹᱜ ᱞᱟᱹᱴᱩ ᱡᱷᱟᱹᱞᱤ ᱠᱟᱱᱟ᱾ ᱦᱟᱹᱱᱤ ᱱᱚᱰᱮ ᱢᱤᱫ ᱦᱚᱲᱮ ᱥᱟᱵ ᱠᱟᱜᱼᱟ, ᱧᱮᱞ ᱫᱟᱲᱮᱭᱟᱜ ᱠᱟᱱᱟ ᱯᱮ, ᱦᱟᱹᱱᱤ ᱱᱚᱰᱮ᱾ ᱟᱨ ᱢᱤᱫ ᱦᱚᱲ ᱦᱟᱹᱱᱤ, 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 ᱦᱟᱱᱟ ᱟᱲᱮ ᱨᱮ ᱦᱟᱹᱱᱤ᱾ ᱚᱠᱟᱨᱮᱱ ᱠᱟᱱᱟ ᱯᱮ ᱯᱮᱲᱟ ᱦᱚᱲ? ᱚᱠᱟᱨᱮᱱ ᱠᱟᱱᱟ ᱯᱮ? ᱜᱚᱝᱠᱮ? ᱚ ᱦᱚ, ᱧᱟᱢᱚᱜ ᱠᱟᱱ ᱜᱮᱭᱟ ᱠᱚ ᱦᱟᱹᱠᱩ ᱥᱮ ᱵᱟᱝ? ᱛᱤᱱᱟᱹᱜ ᱜᱟᱱ ᱯᱮ ᱧᱟᱢ ᱠᱮᱫ ᱠᱚᱣᱟ? ᱚ ᱞᱮᱠᱟ᱾ ᱟᱨᱮ ᱢᱤᱫ ᱴᱩᱠᱩᱡ᱾ ᱚ ᱞᱮᱠᱟ, ᱚ ᱞᱮᱠᱟ᱾ ᱧᱮᱞ ᱫᱟᱲᱮ ᱠᱚ ᱠᱟᱱᱟ ᱯᱮ᱾ ᱦᱟᱹᱠᱩ ᱢᱤᱫ ᱴᱩᱠᱩᱡ᱾ ᱟᱫᱚ ᱱᱩᱠᱩ ᱫᱚ ᱪᱮᱫ ᱞᱮᱠᱟ ᱨᱟᱡᱚ ᱛᱮᱯᱮ ᱜᱚᱡ ᱠᱟᱜ ᱠᱚᱣᱟ ᱥᱮ ᱪᱮᱫ ᱞᱮᱠᱟ? ᱚ, ᱢᱟ, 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 ᱢᱟ᱾ ᱟᱢ ᱠᱷᱚᱡ ᱩᱥᱩᱞ ᱜᱮᱭᱟ, ᱦᱮᱸ? ᱪᱮᱫ ᱛᱟᱢ ᱧᱩᱛᱩᱢ? ᱜᱟᱵᱨᱤᱭᱟᱞ᱾ ᱦᱮᱸ? ᱜᱟᱵᱨᱤᱭᱟᱞ᱾ ᱜᱟᱵᱨᱤᱭᱟᱞ? ᱜᱟᱵᱨᱤᱭᱟᱞ ᱪᱤᱞᱤ? ᱢᱩᱨᱢᱩ᱾ ᱟᱪᱪᱷᱟ ᱫᱟᱫᱟ, ᱛᱤᱱ ᱥᱚᱢᱚᱭ ᱯᱮ ᱥᱮᱴᱮᱨ ᱠᱟᱱᱟ? ᱮᱱᱟᱱ ᱧᱚᱜ ᱨᱮ᱾ ᱦᱮᱸ, ᱚᱲᱟᱜ ᱵᱟᱝ ᱚᱠᱟᱨᱮ ᱛᱟᱦᱮᱸ ᱠᱟᱱ? ᱱᱚᱰᱮ ᱵᱚᱝᱠᱤ ᱨᱮ᱾ ᱟᱨ ᱧᱟᱢᱚᱜ ᱠᱟᱱ ᱜᱮᱭᱟ ᱠᱚ ᱦᱟᱹᱠᱩ ᱠᱚ? ᱧᱟᱢ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱢᱟ ᱧᱟᱢ ᱠᱚᱣᱟ ᱯᱮ ᱦᱟᱸᱜ᱾ ᱥᱮ ᱩᱱᱤ ᱵᱤᱵᱩᱱ ᱛᱟᱯᱮ ᱫᱚ ᱟᱯᱮ ᱜᱮ? ᱵᱤᱵᱩᱱ ᱮᱢ ᱧᱮᱞ ᱠᱟᱫᱮᱭᱟ ᱥᱮ ᱵᱟᱝ? ᱵᱟᱝ, ᱦᱮᱸ? ᱟᱪᱪᱷᱟ, ᱢᱟ, ᱢᱟ, ᱢᱟ᱾ ᱤᱧ ᱨᱮᱱ ᱵᱷᱤᱭᱩᱣᱟᱨᱥ ᱠᱚ, ᱡᱩᱫᱤ ᱱᱚᱰᱮ ᱯᱮ ᱦᱮᱡ ᱞᱮᱱ ᱠᱷᱟᱡ ᱟᱯᱮ ᱠᱷᱟᱹᱞᱤ ᱱᱚᱣᱟ ᱜᱮᱯᱮ ᱢᱮᱱᱟ, "ᱳ ᱢᱟᱭ ᱜᱚᱰ", ᱠᱷᱟᱹᱞᱤ ᱯᱮ ᱢᱮᱱᱟ, "ᱳ ᱢᱟᱭ ᱜᱚᱰ", ᱦᱚᱲ ᱧᱮᱞᱛᱮ, ᱦᱟᱹᱠᱩ ᱧᱮᱞᱛᱮ᱾ ᱱᱚᱣᱟ ᱟᱲᱮ ᱫᱚ ᱚᱞᱨᱮᱰᱤᱧ ᱫᱟᱬᱟ ᱪᱟᱵᱟ ᱠᱮᱫᱟ, ᱦᱟᱹᱠᱩ ᱜᱚᱡ ᱦᱚᱲ ᱠᱚᱧ ᱧᱮᱞ ᱪᱟᱵᱟ ᱠᱮᱫ ᱠᱚᱣᱟ᱾ ᱦᱮᱸ, ᱟᱫᱚᱢ ᱠᱚᱫᱚ ᱠᱚ ᱧᱟᱢ ᱠᱟᱜ ᱠᱚᱣᱟ, ᱟᱫᱚᱢ ᱠᱚ ᱵᱟᱝ᱾ ᱢᱮᱱᱠᱷᱟᱱ ᱱᱚᱰᱮ ᱢᱤᱫᱴᱮᱱ ᱠᱮᱱᱮᱞ ᱢᱮᱱᱟᱜᱼᱟ, ᱚᱱᱟ ᱠᱮᱱᱮᱞ ᱦᱟᱱᱟ ᱥᱟ ᱨᱮ ᱟᱨᱦᱚᱸ ᱜᱚᱜᱚᱡ ᱦᱚᱲ ᱢᱮᱱᱟᱜ ᱠᱚᱣᱟ᱾ ᱛᱚ ᱩᱱᱠᱩ ᱠᱚᱧ ᱫᱮᱠᱷᱟᱣ ᱟᱵᱚᱱᱟ, ᱩᱱᱠᱩ ᱪᱮᱫ ᱞᱮᱠᱟ ᱠᱚ ᱧᱟᱢ ᱵᱟᱲᱟ ᱟᱠᱟᱫ ᱠᱚᱣᱟ᱾ ᱧᱟᱢ ᱠᱮᱫ ᱠᱚᱣᱟᱢ ᱦᱚᱯᱚᱱ ᱜᱚ? ᱧᱟᱢ ᱠᱟᱜ ᱠᱚᱣᱟ ᱛᱷᱚᱲᱟ ᱜᱟᱱ᱾ ᱛᱷᱚᱲᱟ ᱜᱟᱱ? ᱦᱮᱸ᱾ ᱚᱠᱟ ᱨᱮᱱ ᱠᱟᱱᱟᱢ? ᱥᱤᱫᱟᱢᱟᱹᱨᱤ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱥᱤᱫᱟᱢᱟᱹᱨᱤ, ᱦᱮᱸ? ᱦᱮᱸ᱾ ᱢᱟ, ᱢᱟ᱾ ᱱᱚᱣᱟ ᱡᱟᱭᱜᱟ ᱫᱚ ᱠᱟᱱᱟ ᱦᱟᱞᱩᱣᱟᱫᱚᱞ, ᱠᱚᱠᱲᱟᱡᱷᱟᱲ ᱰᱤᱥᱴᱨᱤᱠᱴ ᱨᱮᱱᱟᱜ᱾ ᱢᱮᱱᱠᱷᱟᱱ ᱠᱚᱠᱲᱟᱡᱷᱟᱲ ᱰᱤᱥᱴᱨᱤᱠᱴ ᱨᱮᱱᱟᱜ ᱠᱟᱱ ᱨᱮᱦᱚᱸ ᱪᱤᱨᱟᱝ ᱰᱤᱥᱴᱨᱤᱠᱴ ᱠᱚᱨᱮᱱ ᱦᱚᱲ ᱦᱟᱹᱠᱩ ᱜᱚᱜᱚᱡ ᱠᱚ ᱦᱮᱡ ᱠᱟᱱᱟ᱾ ᱛᱚᱵᱮ ᱵᱩᱡᱷᱟᱹᱣ ᱯᱮ ᱦᱟᱹᱠᱩ ᱜᱚᱡ ᱫᱚ ᱛᱤᱱᱟᱹᱜ ᱤᱱᱴᱟᱨᱮᱥᱴᱤᱝ᱾ ᱟᱫᱚᱢ ᱠᱚᱣᱟᱜ ᱠᱟᱞᱪᱟᱨ ᱨᱚᱲ ᱦᱩᱭ ᱞᱮᱱᱠᱷᱟᱱ, ᱡᱮᱞᱮᱠᱟ ᱨᱟᱡᱽᱵᱚᱝᱥᱤ ᱨᱮᱱ ᱠᱩᱲᱤ ᱠᱚᱫᱚ ᱡᱚᱠᱷᱚᱱ ᱡᱟᱶᱟᱭ ᱚᱲᱟᱜ ᱛᱮᱠᱚ ᱪᱟᱞᱟᱜᱼᱟ, ᱪᱟᱞᱟᱜ ᱞᱟᱦᱟᱨᱮ ᱦᱟᱹᱠᱩ ᱜᱚᱡ ᱟᱨ ᱜᱩᱣᱟᱹ ᱠᱮᱪᱟᱜ ᱠᱚ ᱪᱮᱫ ᱠᱚ, ᱚᱱᱟ ᱠᱚᱫᱚ ᱵᱚᱞᱮ ᱵᱟᱰᱟᱭ ᱞᱟᱦᱟᱭ ᱡᱟᱹᱨᱩᱲᱟ, ᱪᱮᱫ ᱞᱟᱦᱟᱭ ᱡᱟᱹᱨᱩᱲᱟ, ᱵᱟᱝᱠᱷᱟᱡ ᱵᱚᱞᱮ ᱡᱟᱶᱟᱭ ᱚᱲᱟᱜ ᱨᱮ ᱵᱟᱠᱚ ᱮᱞᱟᱣᱟ᱾ ᱱᱤᱛᱚᱜ ᱫᱚ ᱦᱟᱹᱠᱩ ᱜᱚᱡ ᱥᱮᱫ ᱠᱷᱚᱡ ᱫᱚᱧ ᱵᱷᱟᱜᱟᱣ ᱦᱮᱡ ᱮᱱᱟ᱾ ᱱᱤᱛᱚᱜ ᱱᱚᱛᱮ ᱨᱮ ᱤᱧ ᱨᱮᱱ ᱢᱤᱫᱴᱮᱱ ᱜᱟᱛᱮᱧ ᱧᱟᱢ ᱠᱮᱫᱮᱭᱟ, ᱯᱨᱚᱫᱤᱯ᱾ ᱯᱨᱚᱫᱤᱯ ᱵᱚᱭᱦᱟ ᱢᱤᱫᱴᱮᱱ ᱱᱩᱭ ᱞᱟᱹᱴᱩ ᱦᱟᱹᱠᱩᱭ ᱧᱟᱢ ᱠᱮᱫᱮᱭᱟ᱾ ᱵᱚᱭᱦᱟ, ᱟᱢ ᱱᱩᱭ ᱦᱟᱹᱠᱩ ᱧᱟᱢ ᱠᱟᱛᱮ ᱪᱮᱫ ᱞᱮᱠᱟᱢ ᱟᱹᱭᱠᱟᱹᱣ ᱠᱮᱫᱟ ᱟᱢᱟᱜ ᱛᱮᱦᱮᱧᱟᱜ ᱫᱤᱱ ᱨᱮ ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱨᱟᱹᱥᱠᱟᱹ ᱥᱟᱞᱟᱜ ᱛᱮ ᱛᱮᱦᱮᱧᱟᱜ ᱱᱚᱣᱟ ᱜᱚᱴᱟ ᱦᱟᱹᱠᱩ ᱜᱚᱡ ᱴᱟᱺᱰᱤ ᱨᱮ ᱫᱟᱬᱟ ᱠᱮᱜᱼᱟ᱾ ᱟᱨ ᱱᱩᱭ ᱦᱟᱹᱠᱩ ᱫᱚ ᱟᱹᱰᱤ ᱢᱮᱦᱱᱚᱛ ᱟᱨ ᱟᱹᱰᱤ ᱠᱩᱨᱩᱢᱩᱴᱩ ᱠᱟᱛᱮ ᱫᱟᱜ ᱨᱮ ᱩᱱᱩᱢ ᱩᱱᱩᱢ ᱛᱮ ᱟᱨ ᱚᱛᱟ ᱚᱛᱟ ᱛᱮᱧ ᱜᱚᱡ ᱠᱟᱫᱮᱭᱟ᱾ ᱦᱟᱹᱠᱩ ᱜᱚᱡ ᱵᱷᱟᱜᱟᱣ ᱠᱟᱛᱮ ᱱᱚᱛᱮ ᱨᱮᱫᱚ ᱫᱚᱠᱟᱱ ᱠᱚ, ᱱᱚᱛᱮ ᱨᱮ ᱡᱚᱢᱟᱜ ᱧᱟᱢᱚᱜᱼᱟ, ᱧᱩᱣᱟᱜ ᱧᱟᱢᱚᱜᱼᱟ᱾ ᱥᱮ ᱭᱟ? ᱡᱚᱡᱚᱢ ᱠᱟᱱᱟᱢ? ᱦᱮᱸ, ᱟᱹᱰᱤ ᱢᱚᱡᱽ ᱟᱹᱭᱠᱟᱹᱜ ᱠᱟᱱᱟ᱾ ᱴᱷᱤᱠ ᱜᱮᱭᱟ, ᱴᱷᱤᱠ ᱜᱮᱭᱟ᱾ ᱟᱯᱮ ᱦᱚᱸᱯᱮ ᱧᱟᱢ ᱠᱮᱫᱮᱭᱟ ᱦᱟᱹᱠᱩ? ᱟᱞᱮ ᱞᱮ ᱧᱟᱢ ᱠᱮᱫᱮᱭᱟ ᱵᱚᱣᱟᱲ᱾ ᱩᱠᱩᱨᱤᱡ ᱟᱫᱚ? ᱟᱪᱪᱷᱟ ᱨᱮ᱾ ᱚᱠᱚᱭ ᱜᱚᱡ ᱠᱮᱫᱮᱭᱟ ᱱᱩᱭ ᱫᱚ? ᱵᱚᱣᱟᱲ ᱠᱟᱱ ᱜᱮᱭᱟ, ᱟᱪᱪᱷᱟ᱾ ᱵᱚᱣᱟᱲ ᱵᱟᱫ ᱮᱴᱟᱜ ᱦᱟᱹᱠᱩ ᱵᱟᱠᱚ ᱧᱟᱢ ᱵᱟᱲᱟ ᱞᱮᱱᱟ? ᱧᱟᱢ᱾ ᱧᱟᱢ, ᱦᱮᱸ᱾ ᱟᱹᱰᱤ ᱰᱷᱮᱨ᱾ ᱟᱨ ᱱᱩᱠᱩ ᱮᱴᱟᱜ ᱦᱟᱹᱠᱩ᱾ ᱱᱤᱛᱚᱜ ᱫᱚ ᱦᱟᱹᱠᱩ ᱜᱚᱡ ᱠᱚ ᱵᱷᱟᱜᱟᱜ ᱠᱟᱱᱟ᱾ ᱟᱨ ᱤᱧ ᱦᱚᱸ ᱱᱤᱛᱚᱜ ᱫᱚ ᱚᱲᱟᱜ ᱛᱮᱧ ᱪᱟᱞᱟᱜᱼᱟ᱾ ᱜᱚᱴᱟᱧ ᱫᱟᱬᱟ ᱠᱮᱫᱟ, ᱤᱧᱟᱹᱜ ᱡᱟᱸᱜᱟ ᱨᱮᱱᱟᱜ ᱚᱵᱚᱥᱛᱟ ᱯᱮ ᱧᱮᱞ ᱫᱟᱲᱮᱭᱟᱜᱼᱟ ᱦᱟᱱᱮ᱾ ᱛᱚ ᱚᱱᱟ ᱤᱭᱟᱹᱛᱮ ᱱᱤᱛᱚᱜ ᱫᱚ ᱤᱧ ᱟᱹᱨᱩᱵ ᱥᱟᱯᱷᱟᱜᱼᱟ ᱟᱨ ᱤᱧ ᱢᱚᱰᱦᱟᱜᱼᱟ᱾ ᱛᱚᱵᱮ ᱱᱚᱣᱟ ᱦᱟᱹᱠᱩ ᱜᱚᱡ ᱵᱞᱚᱜ ᱪᱮᱫ ᱞᱮᱠᱟ ᱯᱮ ᱧᱮᱞ ᱠᱮᱫᱟ ᱵᱚᱭᱦᱟ ᱠᱚ, ᱫᱩᱞᱟᱹᱲᱤᱭᱟᱹ ᱤᱧ ᱨᱮᱱ ᱜᱟᱛᱮ ᱠᱚ? ᱪᱮᱫ ᱞᱮᱠᱟ ᱯᱮ ᱧᱮᱞ ᱠᱮᱫᱟ, ᱫᱟᱭᱟ ᱠᱟᱛᱮ ᱠᱚᱢᱮᱱᱴ ᱥᱮᱠᱥᱚᱱ ᱨᱮ ᱞᱟᱹᱭ ᱯᱮ, ᱟᱨ ᱡᱩᱫᱤ ᱪᱮᱱᱮᱞ ᱨᱮᱯᱮ ᱱᱟᱣᱟ ᱠᱷᱟᱡ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱫᱟᱵᱟᱣ ᱯᱮ᱾ ᱮᱱᱠᱷᱟᱱ ᱱᱚᱣᱟ ᱵᱞᱚᱜ ᱥᱮᱭᱟᱨ ᱫᱚ ᱡᱟᱦᱟᱸ ᱞᱮᱠᱟ ᱨᱮᱦᱚᱸ ᱟᱞᱚ ᱯᱮ ᱦᱤᱲᱤᱧ ᱛᱟᱵᱚᱱᱟ, ᱟᱯᱮ ᱨᱮᱱ ᱜᱟᱛᱮ ᱠᱚᱴᱷᱮᱡ, ᱟᱯᱮ ᱨᱮᱱ ᱯᱮᱲᱟ ᱠᱚ, ᱟᱯᱮ ᱨᱮᱱ ᱫᱩᱞᱟᱹᱲᱤᱭᱟᱹ ᱠᱚᱴᱷᱮᱡ ᱡᱟᱦᱟᱸ ᱞᱮᱠᱟ ᱨᱮᱦᱚᱸ ᱥᱮᱭᱟᱨ ᱛᱟᱵᱚᱱ ᱯᱮ᱾ ᱛᱚᱵᱮ ᱛᱮᱦᱮᱧᱟᱜ ᱵᱞᱚᱜ ᱨᱮᱫᱚ ᱢᱟ ᱛᱚᱵᱮ ᱤᱱᱠᱟ ᱜᱮ, ᱢᱟ ᱵᱟᱭ ᱵᱟᱭ᱾